ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱫᱮᱞᱟ, ᱛᱮᱦᱮᱧᱟᱜ ᱮᱯᱤᱥᱳᱰ ᱨᱮᱫᱚ ᱵᱚᱱ ᱧᱮᱞᱟ ᱥᱟᱱᱛᱟᱲ ᱥᱟᱶᱛᱟ ᱞᱮᱠᱟᱛᱮ ᱪᱮᱫ ᱞᱮᱠᱟ ᱡᱟᱨᱜᱮ ᱠᱚ ᱯᱟᱸᱡᱟᱭᱟ, ᱚᱱᱟ ᱵᱟᱠᱷᱨᱟ ᱛᱮ ᱱᱚᱣᱟ ᱵᱞᱚᱜ ᱵᱷᱤᱰᱤᱭᱳ ᱢᱩᱪᱟᱹᱫ ᱫᱷᱟᱹᱨᱤᱡ ᱢᱟ ᱧᱮᱞ ᱛᱟᱵᱚᱱ ᱯᱮ᱾ ᱫᱮᱞᱟ ᱵᱚᱱ ᱧᱮᱞ ᱞᱮᱜᱮ᱾ ᱩᱱᱤ ᱫᱚ ᱤᱧ ᱯᱩᱨᱵᱟᱹ ᱛᱟᱦᱮᱸ ᱞᱮᱱᱟ, ᱢᱟᱱᱮ ᱨᱟᱢᱞᱟᱞ᱾ ᱵᱚᱫᱚᱞ ᱤᱫᱤᱜ ᱠᱟᱱᱟ ᱵᱟᱝ? ᱴᱮᱯ ᱤᱫᱤᱜ ᱠᱟᱱᱟ᱾ ᱥᱟᱱᱛᱟᱲ ᱥᱟᱶᱛᱟ ᱞᱮᱠᱟᱛᱮ ᱡᱟᱦᱟᱸ ᱱᱚᱰᱮ ᱴᱩᱠᱩᱡ ᱫᱚᱲᱚᱢ ᱠᱟᱱᱟ ᱠᱚᱲᱟ ᱯᱟᱦᱴᱟ ᱢᱟᱹᱡᱷᱤ ᱥᱮᱫ ᱠᱷᱚᱱ, ᱟᱨ ᱡᱟᱦᱟᱸ ᱟᱵᱚᱣᱟᱜ ᱥᱟᱶᱛᱟ ᱞᱮᱠᱟᱛᱮ ᱡᱟᱦᱟᱸ ᱱᱚᱣᱟ ᱫᱚ ᱡᱟᱨᱜᱮ ᱯᱟᱸᱡᱟ ᱦᱩᱭᱩᱜ ᱠᱟᱱᱟ᱾ ᱟᱨ ᱡᱷᱟᱲᱠᱷᱚᱸᱰ ᱫᱤᱥᱚᱢ ᱨᱮᱭᱟᱜ ᱜᱳᱞᱟ ᱯᱟᱨᱜᱟᱱᱟ ᱟᱹᱛᱩ ᱠᱟᱱᱟ᱾ ᱱᱚᱛᱮ ᱠᱩᱲᱤ ᱯᱟᱦᱴᱟ ᱨᱮᱱ ᱠᱚ ᱦᱮᱡ ᱟᱠᱟᱱᱟ ᱡᱟᱨᱜᱮ ᱯᱟᱸᱡᱟ, ᱛᱤᱨᱭᱳ, ᱵᱟᱱᱟᱢ ᱟᱨ ᱴᱟᱢᱟᱠ ᱟᱛᱮ᱾ ᱟᱫᱚ ᱵᱚᱱ ᱧᱮᱞ ᱠᱚᱣᱟ ᱪᱮᱫ ᱞᱮᱠᱟ ᱡᱟᱨᱜᱮ ᱯᱟᱸᱡᱟ ᱦᱩᱭᱩᱜ ᱠᱟᱱᱟ᱾ ᱱᱚᱰᱮ ᱡᱟᱦᱟᱸ ᱵᱚᱱ ᱥᱟᱢᱟᱝ ᱨᱮᱵᱚᱱ ᱧᱮᱞᱮᱜᱼᱟ, ᱱᱚᱣᱟ ᱫᱚ ᱴᱩᱠᱩᱡ ᱠᱟᱱᱟ᱾ ᱟᱫᱚ ᱥᱟᱱᱛᱟᱲ ᱥᱟᱶᱛᱟ ᱞᱮᱠᱟᱛᱮ ᱠᱚᱲᱟ ᱯᱟᱦᱴᱟ ᱥᱮᱫ ᱠᱷᱚᱱ ᱫᱟᱨᱟᱢ ᱫᱟᱜ ᱠᱚ ᱮᱢ ᱮᱱᱟ᱾ ᱫᱟᱨᱟᱢ ᱫᱟᱜ ᱨᱮᱵᱚᱱ ᱧᱮᱞ ᱧᱟᱢᱮᱜᱼᱟ, ᱡᱟᱦᱟᱸ ᱫᱚ ᱞᱚᱴᱟ ᱯᱟᱛᱲᱟ ᱪᱮᱛᱟᱱ ᱨᱮ ᱢᱮᱱᱟᱜᱼᱟ᱾ ᱟᱨ ᱱᱚᱰᱮ ᱨᱮᱱ ᱢᱟᱹᱡᱷᱤ ᱢᱚᱬᱮ ᱠᱚ ᱢᱮᱱᱟᱜ ᱠᱚᱣᱟ ᱫᱟᱨᱟᱢ ᱨᱮ᱾ ᱟᱨ ᱱᱚᱣᱟ ᱟᱲ ᱯᱟᱦᱴᱟ ᱛᱮ, ᱱᱚᱣᱟ ᱯᱟᱦᱴᱟ ᱛᱮ ᱵᱟᱹᱦᱩ ᱯᱟᱦᱴᱟ ᱚᱲᱟᱜ ᱨᱮᱱ ᱟᱥᱟᱢᱤ ᱠᱚ, ᱟᱹᱛᱩ ᱦᱚᱲ ᱠᱚ ᱡᱟᱨᱜᱮ ᱯᱟᱸᱡᱟ ᱢᱮᱱ ᱛᱮᱠᱚ ᱦᱮᱡ ᱟᱠᱟᱱᱟ᱾ ᱛᱟᱦᱞᱮ ᱱᱤᱛᱚᱜ ᱯᱟᱞᱮ ᱱᱚᱰᱮ ᱢᱮᱨᱚᱢ ᱠᱚ ᱟᱹᱜᱩᱭᱮᱭᱟ ᱟᱨ ᱩᱱᱤ ᱵᱚᱱ ᱧᱮᱞᱮᱭᱟ ᱱᱚᱣᱟ ᱥᱟᱢᱟᱝ ᱥᱮᱫ ᱜᱮ᱾ ᱛᱟᱦᱞᱮ ᱡᱟᱦᱟᱸᱭ ᱢᱟᱹᱭ ᱜᱤᱫᱽᱨᱟᱹ ᱱᱚᱰᱮ ᱴᱷᱟᱶ ᱟᱠᱟᱱᱟᱭ ᱥᱮ ᱡᱟᱶᱟᱭ ᱟᱠᱟᱱᱟᱭ, ᱢᱮᱱᱠᱷᱟᱱ ᱱᱩᱭ ᱠᱟᱱ ᱜᱮᱭᱟ᱾ ᱟᱫᱚ ᱱᱩᱭ ᱢᱟᱹᱭ ᱜᱤᱫᱽᱨᱟᱹ ᱡᱚᱦᱟᱨᱮᱜᱼᱟᱭ᱾ ᱟᱫᱚ ᱵᱚᱱ ᱧᱮᱞᱮᱜᱼᱟ᱾ ᱟᱫᱚ ᱱᱩᱭ ᱢᱟᱹᱭ ᱜᱤᱫᱽᱨᱟᱹ ᱜᱮ ᱱᱚᱰᱮ ᱡᱟᱦᱟᱸᱭ ᱦᱮᱡ ᱟᱠᱟᱱᱟ᱾ ᱟᱨ ᱱᱚᱛᱮ ᱫᱚ ᱢᱟᱹᱡᱷᱤ ᱯᱟᱦᱴᱟ ᱨᱮ, ᱟᱨ ᱱᱚᱛᱮ ᱫᱚ ᱦᱟᱸᱜ ᱠᱩᱲᱤ ᱯᱟᱦᱴᱟ ᱨᱮᱱ᱾ ᱟᱫᱚ ᱵᱟᱱᱟᱨ ᱢᱟᱹᱡᱷᱤ ᱠᱤᱱ ᱥᱮᱴᱮᱨ ᱟᱠᱟᱱᱟ᱾ ᱱᱤᱛᱚᱜ ᱱᱤᱭᱟᱹ ᱡᱟᱶᱟᱭ ᱠᱚᱲᱟ ᱦᱮᱡ ᱮᱱᱟ᱾ ᱦᱮᱸ, ᱠᱟᱱ ᱜᱮᱭᱟ ᱱᱤᱭᱚᱢ ᱫᱚ ᱚᱱᱠᱟᱭ ᱢᱮᱱ ᱮᱫᱟ᱾ ᱛᱟᱦᱞᱮ ᱱᱩᱭ ᱡᱟᱶᱟᱭ ᱠᱚᱲᱟ ᱠᱟᱱᱟ᱾ ᱵᱟᱱᱟᱨ ᱢᱟᱹᱡᱷᱤ ᱥᱮᱫ ᱠᱷᱚᱱ ᱡᱚᱦᱟᱨ ᱪᱟᱯᱟᱞ ᱦᱩᱭᱱᱟ᱾ ᱟᱫᱚ ᱡᱟᱦᱟᱸ ᱵᱚᱱ ᱵᱟᱯᱞᱟ ᱠᱤᱱ, ᱟᱫᱚ ᱱᱩᱠᱤᱱ ᱠᱟᱱ ᱜᱮᱭᱟ ᱠᱤᱱ᱾ ᱟᱵᱚᱣᱟᱜ ᱥᱟᱶᱛᱟ ᱞᱮᱠᱟᱛᱮ ᱱᱚᱣᱟ ᱫᱚ ᱡᱟᱨᱜᱮ ᱯᱟᱸᱡᱟ ᱨᱮᱭᱟᱜ ᱱᱮᱜ ᱱᱮᱢᱟᱪᱟᱨ ᱟᱹᱨᱤᱪᱟᱹᱞᱤ ᱠᱟᱱ ᱛᱟᱵᱚᱱᱟ᱾ ᱡᱷᱟᱲᱠᱷᱚᱸᱰ ᱫᱤᱥᱚᱢ ᱨᱮᱭᱟᱜ ᱜᱳᱞᱟ ᱯᱟᱨᱜᱟᱱᱟ ᱫᱤᱥᱚᱢ᱾ ᱟᱸᱡᱚᱢᱚᱜ ᱠᱟᱱᱟ, ᱦᱮᱸ ᱵᱟᱝ? ᱟᱫᱚ ᱱᱤᱛᱚᱜ ᱞᱟᱦᱟ ᱥᱮᱫ ᱵᱚᱱ ᱧᱮᱞᱮᱭᱟ᱾ ᱦᱟᱱᱛᱮ ᱢᱮᱨᱚᱢ ᱢᱮᱱᱟᱭᱟ᱾ ᱟᱨ ᱛᱟᱦᱞᱮ ᱮᱠ ᱢᱟ, ᱚᱪᱚᱜ ᱢᱮ, ᱮᱠ ᱢᱟ᱾ ᱫᱟᱲᱮᱭᱟᱜ ᱜᱮᱭᱟ, ᱫᱟᱲᱮᱭᱟᱜ ᱜᱮᱭᱟ᱾ ᱛᱟᱦᱞᱮ ᱟᱹᱣᱲᱤ ᱫᱚ ᱟᱞᱚ, ᱟᱹᱣᱲᱤ ᱫᱚ ᱟᱞᱚ᱾ ᱱᱚᱛᱮ ᱞᱟᱲᱟ᱾ ᱱᱚᱛᱮ ᱥᱟᱢᱟᱝ ᱢᱮ᱾ ᱱᱚᱛᱮ᱾ ᱱᱚᱛᱮ, ᱱᱚᱛᱮ, ᱱᱚᱛᱮ᱾ ᱱᱚᱛᱮ ᱢᱮᱥᱮ᱾ ᱱᱚᱛᱮ ᱟᱹᱪᱩᱨ ᱢᱮ᱾ ᱦᱮᱸ, ᱴᱷᱤᱠ᱾ ᱛᱟᱦᱞᱮ ᱯᱩᱨᱩᱵ ᱥᱮᱫ ᱥᱟᱢᱟᱝ ᱠᱟᱛᱮ᱾ ᱯᱟᱹᱪᱷᱞᱟᱹ ᱨᱮ ᱱᱤᱛᱚᱜ ᱢᱮᱨᱚᱢ ᱠᱚ ᱛᱟᱦᱞᱮ ᱥᱟᱶᱛᱟ ᱞᱮᱠᱟᱛᱮ ᱡᱟᱦᱟᱸ ᱠᱩᱞᱦᱤ ᱫᱩᱣᱟᱹᱨ ᱨᱮ, ᱱᱚᱣᱟ ᱫᱚ ᱠᱩᱞᱦᱤ ᱫᱩᱣᱟᱹᱨ ᱠᱟᱱᱟ, ᱟᱨ ᱠᱩᱞᱦᱤ ᱫᱩᱣᱟᱹᱨ ᱨᱮ ᱡᱟᱦᱟᱸ ᱢᱮᱨᱚᱢ ᱢᱟᱜ ᱦᱩᱭᱱᱟ, ᱟᱨ ᱵᱟᱱᱟᱨ ᱥᱮᱫ ᱠᱷᱚᱱ ᱜᱮ᱾ ᱟᱹᱜᱩ ᱠᱟᱜ ᱜᱮᱭᱟ, ᱚᱠᱟ ᱨᱮ ᱪᱚ ᱫᱚᱦᱚ ᱠᱟᱜ ᱩᱱᱤ᱾ ᱪᱮᱫ ᱨᱮ ᱥᱟᱵᱟ? ᱡᱷᱚᱞᱟ ᱠᱚ ᱵᱟᱢ ᱟᱹᱜᱩ ᱠᱟᱜ? ᱵᱟᱨᱭᱟ ᱜᱟᱹᱰᱤ ᱛᱮ ᱥᱮᱴᱮᱨ ᱦᱩᱭ ᱠᱟᱱᱟ ᱡᱷᱟᱲᱠᱷᱚᱸᱰ ᱫᱤᱥᱚᱢ ᱨᱮᱭᱟᱜ ᱜᱳᱞᱟ ᱯᱟᱨᱜᱟᱱᱟ, ᱡᱟᱦᱟᱸ ᱱᱚᱛᱮᱱᱟᱜ ᱥᱟᱶᱛᱟ ᱞᱮᱠᱟᱛᱮ ᱡᱟᱦᱟᱸᱭ ᱠᱚᱲᱟ ᱥᱮ ᱠᱩᱲᱤ ᱠᱚᱸᱰᱮᱞ ᱧᱟᱯᱟᱢ ᱵᱟᱯᱞᱟ ᱥᱮ ᱟᱸᱜᱤᱨ ᱵᱟᱯᱞᱟ ᱵᱚᱱ ᱢᱮᱛᱟᱜᱼᱟ᱾ ᱟᱫᱚ ᱟᱸᱜᱤᱨ ᱵᱟᱯᱞᱟ ᱡᱟᱦᱟᱸ ᱞᱮᱠᱟ ᱦᱩᱭᱩᱜᱼᱟ, ᱚᱱᱟ ᱥᱟᱶᱛᱟ ᱞᱮᱠᱟᱛᱮ᱾ ᱱᱚᱣᱟ ᱫᱚ ᱡᱟᱨᱜᱮ ᱯᱟᱸᱡᱟ᱾ ᱟᱨ ᱱᱤᱛᱚᱜ ᱫᱚ ᱡᱟᱶᱟᱭ ᱚᱲᱟᱜ ᱵᱚᱞᱚᱱ ᱦᱩᱭᱩᱜ ᱠᱟᱱᱟ, ᱡᱟᱦᱟᱸ ᱠᱚ ᱦᱚᱦᱚ ᱠᱮᱫᱟ ᱡᱟᱶᱟᱭ ᱯᱟᱦᱴᱟ ᱥᱮᱫ ᱠᱷᱚᱱ᱾ ᱟᱫᱚ ᱪᱚᱞᱚ ᱡᱟᱶᱟᱭ ᱚᱲᱟᱜ ᱵᱚᱱ ᱵᱚᱞᱚᱱᱟ᱾ ᱱᱤᱛᱚᱜ ᱫᱚ ᱨᱟᱪᱟ ᱥᱮᱴᱮᱨ ᱦᱩᱭ ᱠᱟᱱᱟ᱾ ᱱᱤᱛᱚᱜ ᱫᱚ ᱨᱟᱪᱟ ᱥᱮᱴᱮᱨ ᱦᱩᱭ ᱠᱟᱱᱟ᱾ ᱟᱨ ᱱᱚᱣᱟ ᱚᱲᱟᱜ ᱠᱟᱱ ᱜᱮᱭᱟ ᱡᱟᱦᱟᱸ ᱢᱟᱹᱭ ᱜᱤᱫᱽᱨᱟᱹᱭ ᱦᱮᱡ ᱟᱠᱟᱱᱟ, ᱡᱟᱦᱟᱸ ᱵᱚᱱ ᱧᱮᱞᱮᱜᱼᱟ᱾ ᱟᱨ ᱟᱨᱦᱚᱸ ᱱᱚᱰᱮ ᱢᱤᱫᱴᱮᱡ ᱢᱮᱨᱚᱢ ᱢᱮᱱᱟᱭᱟ᱾ ᱟᱫᱚ ᱱᱚᱰᱮ ᱦᱚᱸ ᱢᱤᱫᱴᱮᱡ ᱢᱮᱨᱚᱢ ᱢᱟᱜ ᱦᱩᱭᱩᱜ ᱠᱟᱱᱟ᱾ ᱡᱟᱦᱟᱸ ᱞᱮᱠᱟ ᱫᱚᱞᱮ ᱯᱩᱡᱟᱹ ᱵᱟᱲᱟᱭᱟ᱾ ᱵᱟᱹᱵᱩ, ᱚᱪᱚᱜ ᱯᱮ ᱟᱯᱮ ᱫᱚ᱾ ᱛᱟᱨ ᱦᱮᱱᱟᱜᱼᱟ ᱪᱮᱛᱟᱱ ᱨᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱛᱟᱨ, ᱛᱟᱨ᱾ ᱚᱱᱛᱮ ᱞᱟᱦᱟ ᱥᱮᱫ ᱠᱷᱚᱱ ᱫᱚ ᱵᱟᱝ᱾ ᱞᱟᱦᱟ ᱧᱚᱜᱚᱜ ᱵᱮᱱ, ᱛᱟᱨ ᱨᱮᱱᱟᱜ᱾ ᱛᱟᱨ ᱨᱮᱱᱟᱜ, ᱛᱟᱨ, ᱛᱟᱨ᱾ ᱯᱟᱹᱪᱷᱞᱟᱹ, ᱯᱟᱹᱪᱷᱞᱟᱹ, ᱯᱟᱹᱪᱷᱞᱟᱹ᱾ ᱪᱮᱛᱟᱱ ᱨᱮ ᱛᱟᱨ ᱢᱮᱱᱟᱜᱼᱟ, ᱟᱫᱚ ᱟᱫᱚ ᱥᱟᱶᱛᱟ ᱞᱮᱠᱟᱛᱮ ᱡᱟᱦᱟᱸ ᱨᱟᱪᱟ ᱨᱮᱦᱚᱸ ᱢᱤᱫᱴᱮᱡ ᱢᱮᱨᱚᱢ ᱵᱚᱱ ᱧᱮᱞ ᱠᱮᱫᱮᱭᱟ, ᱡᱟᱦᱟᱸ ᱱᱚᱣᱟ ᱫᱚ ᱟᱵᱚ ᱡᱟᱦᱟᱸ ᱫᱚ ᱠᱚᱸᱰᱮᱞ ᱧᱟᱯᱟᱢ ᱥᱮ ᱟᱸᱜᱤᱨ ᱵᱟᱯᱞᱟ ᱠᱚ ᱢᱮᱛᱟᱜᱼᱟ᱾ ᱟᱫᱚ ᱜᱳᱞᱟ ᱯᱟᱨᱜᱟᱱᱟ ᱡᱷᱟᱲᱠᱷᱚᱸᱰ ᱫᱤᱥᱚᱢ ᱨᱮᱭᱟᱜ ᱞᱮᱠᱟᱛᱮ ᱡᱟᱨᱜᱮ ᱯᱟᱸᱡᱟ᱾ ᱟᱨ ᱡᱟᱨᱜᱮ ᱯᱟᱸᱡᱟ ᱫᱚ ᱠᱩᱞᱦᱤ ᱨᱮ ᱢᱤᱫᱴᱮᱡ ᱢᱮᱨᱚᱢ ᱟᱨ ᱨᱟᱪᱟ ᱨᱮᱦᱚᱸ᱾ ᱤᱱᱟᱹ ᱛᱟᱭᱚᱢ ᱟᱫᱚ ᱵᱟᱱᱟᱨ ᱢᱟᱹᱡᱷᱤ ᱯᱟᱦᱴᱟ ᱥᱮᱫ ᱠᱷᱚᱱ ᱦᱟᱸᱜ ᱜᱟᱯᱟᱞᱢᱟᱨᱟᱣ, ᱡᱚᱢ ᱧᱩ ᱠᱚ ᱟᱨ ᱥᱟᱶᱛᱟ ᱟᱹᱨᱤᱪᱟᱹᱞᱤ ᱠᱚ ᱜᱟᱞᱢᱟᱨᱟᱣ ᱦᱩᱭᱩᱜᱼᱟ᱾ ᱢᱟ ᱮᱱᱠᱷᱟᱡ ᱟᱨ ᱢᱤᱫ ᱜᱷᱟᱹᱲᱤᱡ ᱯᱚᱨᱮ ᱛᱮᱵᱚᱱ ᱧᱮᱞᱟ᱾ ᱥᱟᱱᱟᱢ ᱟᱛᱷᱟᱱ, ᱚᱠᱚᱭᱴᱟᱜ ᱵᱟᱝ ᱟᱛᱷᱟᱱ, ᱥᱟᱱᱟᱢ᱾ ᱛᱤᱱᱟᱹᱜ ᱠᱚ ᱛᱟᱦᱮᱱᱟ, ᱚᱱᱟ ᱴᱷᱮᱡ ᱤᱱᱟᱹᱜ ᱦᱚᱲ ᱨᱮ ᱟᱛᱷᱟᱜ ᱪᱟᱹᱦᱤ᱾ ᱚᱠᱚᱭ ᱵᱟᱹᱠᱤ ᱫᱚ ᱛᱟᱦᱮᱱᱟ? ᱟᱢᱜᱮ ᱵᱟᱨ ᱦᱤᱡᱟ ᱵᱷᱟᱛᱟᱢ ᱧᱟᱢᱟ᱾ ᱟᱢᱟᱜ ᱜᱮ ᱢᱟ ᱨᱟᱠᱟᱵ ᱛᱟᱢᱟ᱾ ᱱᱤᱛᱚᱝ ᱫᱚ᱾ ᱦᱮᱸ, ᱛᱟᱞᱚ᱾ ᱟᱨᱮ ᱭᱟᱨ, ᱱᱚᱣᱟ ᱠᱟᱯᱤ ᱛᱮᱢ ᱵᱟᱲᱟ ᱫᱟ᱾ ᱯᱷᱳᱴᱳ ᱠᱷᱟᱱ ᱫᱚ ᱯᱟᱨᱛᱷᱚᱱᱟ ᱯᱷᱳᱴᱳ ᱠᱟᱪᱷᱤᱭᱟ᱾ ᱵᱟᱭ ᱦᱤᱡᱩᱜ ᱢᱤᱫ ᱫᱤᱱ ᱨᱮ, ᱪᱮᱫ ᱠᱟᱹᱢᱤ ᱛᱮᱵᱤᱱ ᱪᱟᱞᱟᱜᱼᱟ? ᱦᱮᱸ᱾ ᱱᱚᱜᱼᱚ ᱱᱚᱝᱠᱟ ᱱᱤᱛᱚᱜ ᱫᱚ, ᱱᱮᱛᱟᱨ ᱫᱟᱜ ᱡᱟᱹᱯᱩᱫ ᱫᱤᱱ ᱠᱟᱱᱟ᱾ ᱟᱫᱚ ᱚᱱᱟ ᱵᱟᱠᱷᱨᱟ ᱛᱮ ᱩᱢᱩᱞᱚᱜ ᱞᱟᱹᱜᱤᱫ ᱥᱮ ᱵᱟᱧᱪᱟᱜ ᱞᱟᱹᱜᱤᱫ ᱛᱮ ᱱᱚᱣᱟ ᱤᱛᱩᱱ ᱟᱥᱲᱟ ᱠᱟᱱᱟ, ᱥᱠᱩᱞ ᱠᱟᱱᱟ᱾ ᱟᱨ ᱱᱚᱣᱟ ᱥᱠᱩᱞ ᱨᱮ ᱱᱤᱛᱚᱜ ᱰᱮᱨᱟ ᱧᱟᱢ ᱟᱠᱟᱱᱟ᱾ ᱥᱠᱩᱞ ᱧᱩᱛᱩᱢ ᱵᱚᱱ ᱧᱮᱞᱟ᱾ ᱥᱠᱩᱞ ᱧᱩᱛᱩᱢ ᱢᱮᱱᱟᱜᱼᱟ ᱩᱛᱠᱨᱟᱢᱤᱛ ᱯᱨᱟᱛᱷᱚᱢᱤᱠ ᱵᱤᱫᱽᱫᱟᱞᱚᱭ, ᱵᱷᱮᱞᱜᱟᱲᱟ, ᱯᱮᱴᱨᱣᱟᱨ, ᱵᱳᱠᱟᱨᱳ, ᱡᱷᱟᱲᱠᱷᱚᱸᱰ᱾ ᱟᱫᱚ ᱱᱚᱣᱟ ᱫᱚ ᱡᱷᱟᱲᱠᱷᱚᱸᱰ ᱯᱚᱱᱚᱛ ᱨᱮᱭᱟᱜ ᱵᱟᱯᱞᱟ ᱨᱮᱭᱟᱜ ᱢᱤᱫ ᱦᱟᱹᱴᱤᱧ ᱟᱹᱨᱤᱪᱟᱹᱞᱤ ᱠᱟᱱᱟ, ᱚᱱᱟ ᱵᱟᱠᱷᱨᱟ ᱛᱮᱵᱚᱱ ᱧᱮᱞᱮᱫᱼᱟ᱾ ᱟᱫᱚ ᱱᱤᱛᱚᱜ ᱫᱚ ᱱᱟᱥᱛᱟ ᱠᱚ ᱡᱚᱢ ᱵᱟᱠᱷᱨᱟ ᱛᱮ ᱱᱤᱛᱚᱜ ᱦᱟᱹᱴᱤᱧ ᱦᱩᱭᱩᱜ ᱠᱟᱱᱟ᱾ ᱟᱫᱚ ᱱᱟᱥᱛᱟ ᱠᱚ ᱡᱚᱢ ᱵᱟᱲᱟ ᱦᱩᱭᱩᱜ ᱠᱟᱱᱟ᱾ ᱟᱨ ᱡᱟᱦᱟᱸ ᱮᱱᱟᱝ ᱵᱷᱤᱰᱤᱭᱳ ᱵᱚᱱ ᱧᱮᱞ ᱠᱮᱜᱼᱟ, ᱟᱫᱚ ᱱᱤᱛᱚᱜ ᱱᱩᱭ ᱥᱟᱶᱨᱮ ᱛᱮᱭᱟᱝ ᱢᱮᱱᱟᱭᱟ᱾ ᱡᱮᱞᱮᱠᱟ ᱵᱚᱱ ᱢᱮᱱ ᱠᱟᱜᱼᱟ, ᱟᱵᱚ ᱵᱟᱯᱞᱟ ᱵᱤᱦᱟᱹ ᱨᱮᱫᱚ ᱡᱟᱦᱟᱸ ᱛᱤᱱᱟᱹᱜ ᱜᱮ ᱯᱮᱲᱟ ᱦᱚᱲ ᱠᱚᱦᱚᱸ ᱠᱚ ᱛᱟᱦᱮᱱᱟ, ᱡᱚᱛᱚ ᱯᱮᱲᱟ ᱠᱚᱵᱚᱱ ᱱᱮᱣᱛᱟ ᱵᱟᱨᱛᱮ ᱠᱚᱣᱟ᱾ ᱟᱨ ᱵᱟᱯᱞᱟ ᱥᱮ ᱡᱟᱦᱟᱸ ᱜᱮ ᱱᱮᱠ ᱱᱤᱭᱚᱢ ᱵᱟᱠᱷᱨᱟ ᱛᱮ ᱠᱟᱹᱢᱤ ᱞᱟᱹᱜᱤᱫ ᱵᱚᱱ ᱪᱟᱞᱟᱜᱼᱟ, ᱟᱫᱚ ᱵᱚᱱ ᱥᱟᱶ ᱛᱮᱵᱚᱱ ᱥᱮᱱᱚᱜᱼᱟ᱾ ᱟᱫᱚ ᱚᱱᱟ ᱞᱮᱠᱟᱛᱮ ᱟᱵᱚ ᱡᱮᱞᱮᱠᱟ ᱢᱟᱲᱟᱝ ᱵᱷᱤᱰᱤᱭᱳ ᱨᱮᱵᱚᱱ ᱧᱮᱞ ᱟᱠᱟᱫᱼᱟ, ᱵᱟᱯᱞᱟ ᱵᱤᱦᱟᱹ ᱫᱚ ᱥᱮᱸᱫᱽᱨᱟ ᱠᱟᱨᱠᱟ ᱦᱚᱲ ᱠᱷᱚᱡ ᱜᱮ, ᱥᱮᱸᱫᱽᱨᱟ ᱠᱟᱨᱠᱟ ᱠᱷᱚᱱ ᱜᱮ ᱮᱦᱚᱵ ᱟᱠᱟᱱᱟ᱾ ᱟᱫᱚ ᱚᱱᱟ ᱵᱟᱠᱷᱨᱟ ᱛᱮᱜᱮ ᱡᱮᱞᱮᱠᱟ ᱥᱮᱨᱮᱧ ᱟᱵᱚᱣᱟᱜ ᱥᱟᱶᱛᱟ ᱞᱮᱠᱟᱛᱮ ᱢᱮᱱᱟᱜᱼᱟ ᱯᱟᱹᱦᱤᱞ ᱠᱷᱚᱡ, ᱥᱤᱧ ᱵᱤᱨ ᱥᱮᱸᱫᱽᱨᱟ ᱦᱚᱲ ᱫᱚ ᱢᱟᱱ ᱵᱤᱨ ᱠᱟᱨᱮᱞᱟ ᱦᱚᱲ, ᱫᱷᱟᱹᱱᱤ ᱫᱩᱞᱟᱹᱲᱤᱭᱟ ᱢᱟᱹᱭ ᱫᱚ ᱥᱮᱸᱫᱽᱨᱟ ᱦᱚᱲ ᱠᱚ ᱵᱩᱸᱫᱤ ᱠᱮᱫᱮ᱾ ᱟᱹᱰᱤ ᱥᱟᱹᱨᱤ ᱠᱟᱛᱷᱟ ᱠᱟᱱᱟ᱾ ᱟᱵᱚᱣᱟᱜ ᱥᱟᱶᱛᱟ ᱞᱮᱠᱟᱛᱮ ᱡᱮᱞᱮᱠᱟ ᱟᱵᱚᱣᱟᱜ ᱥᱟᱶᱛᱟ ᱨᱮ ᱥᱟᱹᱨᱤᱜᱮ ᱱᱟᱜᱟᱢ ᱨᱮ ᱧᱟᱢᱚᱜᱚᱜ ᱠᱟᱱᱟ, ᱡᱟᱦᱟᱸᱭ ᱫᱚ ᱟᱵᱚᱣᱟᱜ ᱟᱹᱨᱤᱪᱟᱹᱞᱤ ᱫᱚ ᱟᱹᱰᱤ ᱜᱮ ᱱᱟᱯᱟᱭᱟ, ᱟᱹᱰᱤ ᱜᱮ ᱥᱚᱨᱮᱥᱟ᱾ ᱟᱨ ᱛᱮᱭᱟᱝ, ᱟᱨ ᱢᱤᱫᱴᱮᱱ ᱢᱟ ᱟᱢ ᱥᱮᱫ ᱠᱷᱚᱡ ᱚᱱᱟᱜᱮ ᱡᱩᱲᱤᱭᱟᱹ ᱛᱟᱞᱟᱝ ᱢᱮ᱾ ᱥᱤᱧ ᱵᱤᱨ ᱥᱮᱸᱫᱽᱨᱟ ᱦᱚᱲ, ᱵᱟᱱ ᱵᱤᱨ ᱠᱟᱨᱮᱞᱟ ᱦᱚᱲ, ᱫᱟᱨᱮ ᱫᱟᱨᱮ ᱛᱮᱠᱚ ᱪᱷᱟᱹᱨᱭᱟᱹᱣᱮᱱᱟ᱾ ᱱᱟᱞᱮ ᱵᱟᱲᱜᱮ ᱞᱟᱛᱟᱨ ᱢᱟᱫᱟᱨ ᱜᱚᱢ ᱡᱷᱟᱨᱱᱟ, ᱫᱟᱜ ᱫᱚ ᱧᱩ ᱟᱛᱟᱞᱮ ᱯᱮ ᱥᱤᱠᱟᱹᱨᱤᱭᱟ᱾ ᱟᱹᱰᱤ ᱥᱟᱹᱨᱤ ᱥᱮᱨᱮᱧ ᱠᱟᱱᱟ ᱱᱚᱣᱟ ᱫᱚ, ᱯᱟᱹᱦᱤᱞ ᱡᱩᱜᱽ ᱨᱮᱭᱟᱜ ᱟᱹᱰᱤ ᱢᱟᱱ ᱥᱮᱨᱮᱧ᱾ ᱟᱨᱦᱚᱸ ᱚᱱᱠᱟᱜᱮ ᱟᱹᱰᱤ ᱱᱟᱣᱟ ᱱᱟᱣᱟ ᱠᱟᱹᱦᱱᱤ, ᱠᱩᱫᱩᱢ, ᱠᱟᱛᱷᱟ, ᱡᱟᱦᱟᱸ ᱫᱚ ᱟᱵᱚ ᱱᱚᱣᱟ ᱟᱹᱨᱥᱤ ᱟᱦᱞᱟ ᱤᱭᱩᱴᱩᱵᱽ ᱪᱮᱱᱮᱞ, ᱡᱟᱦᱟᱸᱭ ᱠᱚ ᱱᱤᱛ ᱦᱟᱹᱵᱤᱡ ᱵᱟᱝᱯᱮ ᱥᱟᱵᱥᱠᱨᱟᱭᱤᱵᱽ ᱠᱟᱜᱼᱟ ᱥᱮ ᱵᱟᱯᱮ ᱧᱮᱞ ᱠᱟᱜᱼᱟ, ᱟᱵᱚᱣᱟᱜ ᱥᱟᱶᱛᱟ ᱨᱮᱭᱟᱜ ᱡᱟᱱᱟᱢ ᱠᱷᱚᱱ ᱥᱮ ᱜᱩᱡᱩᱜ ᱵᱷᱟᱸᱰᱟᱱ ᱦᱟᱹᱵᱤᱡ ᱨᱮᱭᱟᱜ ᱡᱟᱦᱟᱸ ᱛᱤᱱᱟᱹᱜ ᱜᱮ ᱱᱮᱠ ᱱᱤᱭᱚᱢ ᱟᱹᱨᱤᱪᱟᱹᱞᱤ ᱥᱟᱶᱦᱮᱫ ᱨᱮ ᱢᱮᱱᱟᱜ ᱛᱟᱵᱚᱣᱟ, ᱚᱱᱟ ᱠᱟᱛᱷᱟ ᱜᱮ ᱱᱚᱣᱟ ᱟᱹᱨᱥᱤ ᱟᱦᱞᱟ ᱤᱭᱩᱴᱩᱵᱽ ᱪᱮᱱᱮᱞ ᱨᱮ ᱢᱮᱱᱟᱜᱼᱟ᱾ ᱥᱟᱱᱟᱢ ᱠᱚ ᱧᱮᱞ ᱛᱟᱵᱚᱱ ᱯᱮ, ᱥᱟᱵᱥᱠᱨᱟᱭᱤᱵᱽ ᱛᱟᱵᱚᱱ ᱯᱮ ᱟᱨ ᱮᱦᱚᱵ ᱠᱷᱚᱱ ᱢᱩᱪᱟᱹᱫ ᱫᱷᱟᱹᱵᱤᱡ ᱠᱟᱛᱷᱟ ᱵᱩᱡᱷᱟᱹᱣ ᱛᱟᱵᱚᱱ ᱯᱮ᱾ ᱢᱟ ᱛᱮᱭᱟᱝ, ᱠᱟᱹᱴᱤᱡ ᱟᱨ ᱢᱤᱫ ᱜᱷᱟᱹᱲᱤᱡ ᱯᱚᱨᱮ ᱦᱟᱸᱜ᱾ ᱴᱷᱤᱠ, ᱥᱟᱱᱟᱢ ᱠᱚ ᱡᱚᱦᱟᱨ᱾